ᱚᱱᱮ ᱚᱱᱠᱟᱭ ᱢᱮᱱᱫᱟ, ᱵᱚᱞᱮ ᱤᱧ ᱵᱟᱵᱟᱭ ᱛᱟᱦᱮᱱ ᱠᱷᱟᱡ ᱤᱧᱟᱹᱜ ᱫᱩᱠ ᱠᱚᱥᱴᱚ ᱡᱚᱛᱚᱧ ᱞᱟᱹᱭᱟᱭ ᱠᱮᱭᱟ᱾ ᱠᱩᱪ ᱛᱚ ᱢᱚᱛᱞᱚᱵ ᱞᱟᱹᱭᱟᱹᱧ ᱠᱮᱭᱟ, ᱦᱮᱸ, ᱦᱟᱱᱠᱟ ᱥᱮ ᱱᱚᱝᱠᱟ, ᱵᱟᱴ ᱢᱮᱱᱠᱷᱟᱱ ᱡᱩᱫᱤ ᱜᱚᱜᱚ ᱟᱨ ᱵᱟᱵᱟ ᱥᱟᱶᱨᱮ ᱡᱩᱫᱤ ᱢᱮᱱᱟᱜ ᱠᱤᱱᱟ, ᱮᱱᱠᱷᱟᱱ ᱩᱱᱠᱤᱱ ᱫᱚ ᱛᱤᱥ ᱨᱮᱦᱚᱸ ᱟᱞᱚᱢ ᱤᱜᱱᱳᱨ ᱠᱤᱱᱟ, ᱟᱞᱚᱢ ᱦᱤᱨᱠᱟᱹᱣ ᱠᱤᱱᱟ, ᱟᱞᱚᱢ ᱟᱹᱲᱤᱥ ᱟᱹᱠᱤᱱᱟ᱾ ᱡᱟᱦᱟᱸ ᱞᱮᱠᱟᱱ ᱜᱮᱠᱤᱱ, ᱮᱱᱠᱷᱟᱱ ᱟᱢᱨᱮᱱ ᱜᱟᱨᱡᱮᱱ ᱞᱮᱠᱟᱛᱮ, ᱟᱢᱨᱮᱱ ᱫᱟᱭᱤᱛᱛᱚᱣᱟᱱ ᱦᱤᱥᱟᱹᱵ ᱞᱮᱠᱟᱛᱮ, ᱟᱢ ᱪᱮᱛᱟᱱ ᱨᱮ ᱩᱱᱠᱤᱱ ᱪᱷᱟᱛᱟᱨ ᱞᱮᱠᱟ ᱦᱟᱨ ᱴᱟᱭᱤᱢ, ᱦᱟᱨ ᱜᱷᱟᱹᱲᱤ ᱟᱢ ᱠᱤᱱ ᱩᱢᱩᱞ ᱠᱟᱢᱟ᱾ ᱡᱟᱵ ᱜᱮ ᱠᱳᱱᱳ ᱫᱩᱠ ᱨᱮ, ᱟᱯᱚᱫ ᱨᱮ, ᱵᱤᱯᱚᱫ ᱨᱮᱢ ᱧᱩᱨᱩᱜᱚᱜᱼᱟ, ᱩᱱᱠᱤᱱ ᱪᱷᱟᱛᱟᱨ ᱞᱮᱠᱟ ᱦᱟᱨ ᱴᱟᱭᱤᱢ ᱟᱢᱟᱜ ᱵᱚᱦᱚᱜ ᱪᱮᱛᱟᱱ ᱨᱮᱠᱤᱱ ᱛᱟᱦᱮᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱚᱱᱟᱛᱤᱧ ᱢᱮᱱᱟ ᱵᱚᱭᱦᱟ, ᱪᱮ ᱵᱚᱞᱮ ᱡᱟᱦᱟᱸᱭ ᱨᱮᱱ ᱵᱟᱵᱟ ᱢᱮᱱᱟᱜ ᱠᱚᱣᱟ ᱱᱤᱭᱟᱹ ᱥᱚᱢᱚᱭ, ᱱᱤᱭᱟᱹ ᱚᱠᱛᱚ ᱨᱮ, ᱩᱱᱠᱩ ᱫᱚ ᱥᱚᱱᱢᱟᱱ ᱮᱢ ᱥᱮ ᱩᱱᱠᱩᱣᱟᱜ ᱠᱟᱛᱷᱟ ᱟᱸᱡᱚᱢ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ᱾ ᱠᱟᱨᱚᱱ ᱵᱟᱵᱟ ᱡᱟᱵ ᱛᱟᱠᱮ ᱛᱟᱦᱮᱱᱟ, ᱛᱟᱵ ᱛᱟᱠ ᱩᱱᱤᱭᱟᱜ ᱢᱩᱞᱞᱚ ᱵᱟᱢ ᱵᱩᱡᱷᱟᱹᱣᱟ᱾ ᱡᱮᱫᱤᱱ ᱵᱟᱵᱟ ᱵᱟᱭ ᱛᱟᱦᱮᱱᱟ, ᱥᱮᱫᱤᱱ ᱫᱚ ᱵᱟᱵᱟᱣᱟᱜ ᱢᱩᱞᱞᱚ ᱪᱮᱫ ᱠᱟᱱᱟ, ᱚᱱᱟᱢ ᱵᱩᱡᱷᱟᱹᱣ ᱧᱟᱢᱟ᱾ ᱛᱮᱦᱮᱧ ᱱᱩᱭ ᱵᱤᱴᱤ ᱜᱤᱫᱽᱨᱟᱹ, ᱡᱟᱦᱟᱸ ᱯᱟᱹᱦᱤᱞ ᱠᱞᱤᱯ ᱨᱮ ᱠᱟᱛᱷᱟ ᱵᱚᱱ ᱟᱸᱡᱚᱢ ᱠᱮᱫ ᱛᱟᱭᱟ, ᱨᱟᱜ ᱮᱫ ᱠᱟᱱᱟᱭ, ᱦᱚᱢᱚᱨᱮᱫ ᱠᱟᱱᱟᱭ ᱟᱨ ᱟᱡ ᱨᱮᱱ ᱵᱟᱵᱟᱭ ᱦᱚᱦᱚᱣᱟᱭ ᱠᱟᱱᱟ᱾ ᱛᱮᱦᱮᱧ ᱱᱚᱝᱠᱟ ᱱᱩᱭᱟᱜ ᱯᱚᱨᱤᱥᱛᱷᱤᱛᱤ ᱦᱩᱭ ᱠᱟᱱᱟ, ᱱᱚᱝᱠᱟ ᱥᱛᱷᱤᱛᱤ ᱦᱩᱭ ᱠᱟᱱᱟ ᱡᱮ ᱵᱚᱞᱮ ᱟᱸᱡᱚᱢ ᱠᱟᱛᱮ ᱟᱨ ᱧᱮᱞ ᱠᱟᱛᱮ ᱟᱯᱮ ᱦᱚᱸ ᱟᱹᱰᱤ ᱫᱩᱠ ᱯᱮ ᱟᱹᱭᱠᱟᱹᱣᱟ, ᱟᱹᱰᱤ ᱠᱚᱥᱴᱚ ᱯᱮ ᱵᱩᱡᱷᱟᱹᱣᱟ᱾ ᱱᱩᱭ ᱵᱤᱴᱤ ᱜᱤᱫᱽᱨᱟᱹᱣᱟᱜ ᱛᱮᱦᱮᱧ ᱵᱚᱱ ᱠᱟᱛᱷᱟᱜᱼᱟ ᱥᱮ ᱵᱚᱱ ᱜᱟᱯᱟᱞᱢᱟᱨᱟᱜᱼᱟ ᱵᱚᱱ, ᱞᱟᱹᱭ ᱟᱯᱮ ᱛᱟᱵᱚᱱᱟᱹᱧ᱾ ᱟᱨ ᱱᱩᱭ ᱵᱤᱴᱤ ᱜᱤᱫᱽᱨᱟᱹ ᱪᱮᱫ ᱮ ᱢᱮᱱᱫᱟ, ᱟᱵᱚ ᱵᱷᱤᱰᱤᱭᱳ ᱦᱚᱛᱮᱛᱮ ᱫᱤᱥᱚᱢ ᱦᱚᱲ ᱪᱮᱫ ᱮ ᱵᱟᱲᱟᱭ ᱦᱚᱪᱚ ᱟᱠᱟᱫ ᱵᱚᱱᱟ ᱟᱨ ᱢᱚᱱᱮᱨᱮ ᱛᱤᱱᱟᱹᱜ ᱠᱚᱥᱴᱚ ᱟᱹᱭᱠᱟᱹᱣ ᱫᱟ ᱟᱡ ᱨᱮᱱ ᱵᱟᱵᱟ ᱵᱟᱹᱱᱩᱭ ᱛᱮ, ᱱᱚᱣᱟ ᱥᱟᱱᱟᱢ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱧᱟᱢ ᱫᱟᱲᱮᱭᱟᱜᱼᱟ ᱥᱮ ᱵᱚᱱ ᱵᱩᱡᱷᱟᱹᱣ ᱧᱟᱢ ᱫᱟᱲᱮᱭᱟᱜᱼᱟ᱾ ᱚᱱᱟᱛᱮ ᱟᱨᱫᱟᱥ ᱢᱮᱱᱟᱜᱼᱟ ᱵᱚᱭᱦᱟ, ᱱᱚᱣᱟ ᱵᱷᱤᱰᱤᱭᱳ ᱡᱟᱦᱟᱸ ᱠᱟᱱᱟ, ᱡᱩᱫᱤ ᱥᱟᱹᱨᱤᱜᱮ ᱥᱟᱱᱛᱟᱞ ᱦᱚᱯᱚᱱ ᱠᱟᱱᱟᱢ, ᱧᱮᱞ ᱢᱩᱪᱟᱹᱫ ᱫᱚ ᱟᱹᱰᱤ ᱛᱮ ᱡᱟᱹᱨᱩᱨᱤ ᱠᱟᱱ ᱜᱮᱭᱟ᱾ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱟᱨ ᱦᱮᱸ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜᱼᱟ᱾ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱜᱮᱭᱟ, ᱱᱟᱯᱟᱭ ᱜᱮ ᱢᱮᱱᱟᱹᱧ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱤᱱᱴᱨᱳ ᱞᱮᱠᱟᱛᱮ ᱩᱱᱤ ᱵᱤᱴᱤ ᱜᱤᱫᱽᱨᱟᱹ ᱵᱚᱱ ᱧᱮᱞ ᱠᱮᱫᱮᱭᱟ ᱥᱮ ᱛᱷᱟᱢᱵᱱᱮᱞ ᱴᱟᱭᱴᱮᱞ ᱠᱚᱨᱮ ᱵᱚᱱ ᱧᱮᱞ ᱠᱮᱫᱮᱭᱟ, ᱦᱮᱸ ᱥᱮ ᱵᱟᱝ? ᱛᱚᱵᱮ ᱥᱟᱹᱨᱤᱜᱮ ᱱᱩᱭ ᱵᱤᱴᱤ ᱜᱤᱫᱽᱨᱟᱹ ᱪᱮᱛᱟᱱ ᱛᱮ ᱟᱹᱰᱤ ᱢᱟᱨᱟᱝ ᱫᱩᱠ ᱪᱟᱯᱤᱣ ᱠᱟᱱᱟ, ᱟᱹᱰᱤ ᱢᱟᱨᱟᱝ ᱵᱩᱨᱩ ᱠᱮᱪᱟᱜ ᱧᱩᱨᱩ ᱠᱟᱱᱟ᱾ ᱛᱮᱦᱮᱧ ᱞᱟᱹᱴᱩ ᱦᱩᱭ ᱠᱟᱛᱮ ᱱᱩᱱᱟᱹᱜ ᱞᱟᱹᱴᱩ ᱞᱟᱹᱴᱩ ᱩᱱᱤ ᱫᱟᱭᱤᱛᱛᱚᱭ ᱜᱚᱜ ᱠᱟᱣᱱᱟ᱾ ᱩᱱᱤ ᱵᱷᱤᱰᱤᱭᱳ ᱨᱮ ᱢᱮᱱᱮᱫ ᱠᱟᱱᱟ ᱡᱮ ᱵᱚᱞᱮ ᱤᱧ ᱨᱮᱱ ᱡᱟᱦᱟᱸᱭ ᱵᱚᱭᱦᱟ ᱢᱮᱱᱟᱜ ᱠᱚᱣᱟ ᱠᱟᱹᱴᱤᱡ ᱠᱚ ᱥᱮ ᱢᱤᱥᱨᱟ ᱜᱤᱫᱽᱨᱟᱹ ᱠᱚ ᱢᱮᱱᱟᱜ ᱠᱚᱣᱟ, ᱤᱧᱟᱹᱜ ᱫᱩᱠ ᱠᱚᱥᱴᱚ ᱩᱱᱠᱩ ᱵᱟᱹᱧ ᱞᱟᱹᱭ ᱫᱟᱲᱮ ᱟᱠᱚ ᱠᱟᱱᱟ᱾ ᱡᱩᱫᱤ ᱤᱧ ᱨᱮᱱ ᱵᱟᱵᱟᱭ ᱛᱟᱦᱮᱸ ᱠᱚᱜᱼᱟ, ᱮᱱᱠᱷᱟᱱ ᱤᱧᱟᱹᱜ ᱫᱩᱠ ᱠᱚᱥᱴᱚ ᱤᱧ ᱨᱮᱱ ᱵᱟᱵᱟᱧ ᱞᱟᱹᱭ ᱠᱮᱭᱟ᱾ ᱢᱮᱱᱠᱷᱟᱱ ᱛᱮᱦᱮᱧ ᱤᱧ ᱥᱟᱶᱨᱮ ᱱᱤᱛᱚᱝ ᱤᱧ ᱨᱮᱱ ᱵᱟᱵᱟ ᱵᱟᱹᱱᱩᱭᱟ᱾ ᱛᱟᱦᱚᱞᱮ ᱯᱮ ᱵᱩᱡᱷᱟᱹᱣ ᱫᱟ ᱡᱮ ᱢᱤᱫᱴᱮᱱ ᱵᱟᱵᱟᱣᱟᱜ ᱢᱩᱞᱞᱚ ᱛᱤᱱᱟᱹᱜ ᱠᱟᱱᱟ? ᱟᱨ ᱵᱚᱭᱦᱟ ᱠᱚ, ᱤᱧ ᱞᱟᱹᱭ ᱟᱯᱮ ᱠᱟᱱᱟ ᱡᱮ ᱵᱚᱞᱮ ᱟᱵᱚᱣᱟᱜ ᱥᱚᱢᱚᱭ ᱫᱚ ᱵᱟᱝ ᱛᱤᱸᱜᱩ ᱛᱷᱤᱨ ᱠᱚᱜ ᱛᱟᱵᱚᱱᱟ᱾ ᱛᱮᱦᱮᱧ ᱟᱵᱚᱣᱟᱜ ᱥᱚᱢᱚᱭ ᱫᱚ ᱪᱟᱞᱟᱜ ᱛᱮᱜᱮ ᱛᱟᱦᱮᱱᱟ᱾ ᱟᱨ ᱥᱚᱢᱚᱭ ᱚᱠᱛᱚ ᱨᱮᱜᱮ ᱡᱟᱦᱟᱱᱟᱜ ᱪᱮᱠᱟᱭ ᱦᱩᱭᱩᱜ ᱛᱟᱵᱚᱱᱟ, ᱥᱮ ᱚᱠᱚᱭ ᱵᱟᱵᱟ ᱠᱟᱱᱟᱭ, ᱜᱚᱜᱚ ᱠᱟᱱᱟᱭ, ᱩᱱᱠᱩ ᱫᱚ ᱥᱚᱱᱢᱟᱱ ᱥᱮ ᱫᱷᱮᱭᱟᱱ ᱮᱢᱟ ᱠᱚ ᱫᱚ ᱟᱹᱰᱤ ᱛᱮᱫ ᱡᱟᱹᱨᱩᱨᱤ ᱠᱟᱱ ᱜᱮᱭᱟ᱾ ᱠᱟᱨᱚᱱ ᱪᱮᱫᱟᱜ ᱥᱮ ᱱᱩᱭ ᱵᱤᱴᱤ ᱜᱤᱫᱽᱨᱟᱹ ᱟᱡ ᱨᱮᱱ ᱵᱟᱵᱟ ᱵᱟᱝ ᱠᱷᱟᱹᱛᱤᱨ ᱛᱮ ᱱᱚᱝᱠᱟ ᱥᱳᱥᱟᱞ ᱢᱤᱰᱤᱭᱟ ᱛᱟᱞᱟᱨᱮ ᱨᱟᱜ ᱦᱚᱢᱚᱨ ᱠᱟᱛᱮ ᱛᱤᱦᱤᱧᱮ ᱵᱟᱲᱟᱭ ᱦᱚᱪᱚ ᱟᱠᱟᱫ ᱵᱚᱱᱟ ᱥᱮ ᱞᱟᱹᱭ ᱟᱵᱚᱱ ᱠᱟᱱᱟ ᱟᱭᱟᱜ ᱢᱚᱱᱮ ᱨᱮᱱᱟᱜ ᱫᱩᱠ ᱠᱚᱥᱴᱚ᱾ ᱠᱟᱨᱚᱱ ᱪᱮᱫᱟᱜ ᱥᱮ ᱟᱡ ᱨᱮᱱ ᱡᱟᱦᱟᱸᱭ ᱠᱟᱹᱴᱤᱡ ᱵᱚᱭᱦᱟ ᱢᱮᱱᱟᱜ ᱠᱚᱣᱟ, ᱟᱡ ᱨᱮᱱ ᱵᱚᱭᱦᱟ ᱠᱟᱹᱴᱤᱡ ᱟᱭᱟᱜ ᱫᱩᱠ ᱵᱟᱭ ᱞᱟᱹᱭ ᱫᱟᱲᱮ ᱟᱠᱚ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱵᱚᱭᱦᱟ ᱠᱚ᱾ ᱚᱱᱟᱛᱮ ᱱᱮᱦᱚᱨ ᱢᱮᱱᱟᱜᱼᱟ, ᱱᱚᱣᱟ ᱡᱟᱦᱟᱸ ᱵᱷᱤᱰᱤᱭᱳ ᱠᱟᱱᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱩᱭ ᱵᱤᱴᱤ ᱜᱤᱫᱽᱨᱟᱹ ᱥᱳᱥᱟᱞ ᱢᱤᱰᱤᱭᱟ ᱦᱚᱛᱮᱛᱮ ᱟᱵᱚ ᱪᱮᱫ ᱪᱮᱫ ᱠᱚᱭ ᱞᱟᱹᱭ ᱟᱠᱟᱫ ᱵᱚᱱᱟ ᱟᱨ ᱪᱮᱫ ᱠᱚᱭ ᱵᱟᱲᱟᱭ ᱦᱚᱪᱚ ᱟᱠᱟᱫ ᱵᱚᱱᱟ, ᱟᱨ ᱵᱟᱲᱟᱭ ᱞᱟᱹᱠᱛᱤ ᱠᱟᱱ ᱛᱟᱵᱚᱱᱟ, ᱵᱟᱲᱟᱭ ᱡᱟᱹᱨᱩᱨᱤ ᱠᱟᱱ ᱛᱟᱵᱚᱱᱟ, ᱛᱟᱠᱮ ᱟᱵᱚ ᱱᱚᱝᱠᱟᱱ ᱜᱟᱹᱞᱛᱤ ᱟᱞᱚᱵᱚᱱ ᱜᱟᱹᱞᱛᱤ᱾ ᱚᱱᱟ ᱠᱷᱟᱹᱛᱤᱨ ᱛᱮ ᱛᱮᱦᱮᱧ ᱱᱟᱦᱟᱜ ᱱᱩᱭ ᱴᱷᱮᱱ ᱠᱷᱚᱱ ᱥᱤᱠᱷᱱᱟᱹᱛ ᱧᱟᱢ ᱫᱚ ᱟᱹᱰᱤ ᱛᱮ ᱡᱟᱹᱨᱩᱨᱤ ᱠᱟᱱᱟ᱾ ᱩᱱᱤ ᱢᱚᱱᱮ ᱨᱮ ᱛᱤᱱᱟᱹᱜ ᱫᱩᱠ ᱥᱮ ᱠᱚᱥᱴᱚᱭ ᱟᱹᱭᱠᱟᱹᱣ ᱮᱫᱟ ᱵᱟᱵᱟ ᱵᱟᱹᱱᱩᱜ ᱛᱮ᱾ ᱟᱨ ᱵᱟᱵᱟ ᱛᱟᱦᱮᱱ ᱟᱨ ᱜᱚᱜᱚ ᱛᱟᱦᱮᱱ ᱫᱚ ᱟᱹᱰᱤ ᱛᱮ ᱱᱤᱦᱟᱹᱛᱤ ᱡᱟᱹᱨᱩᱨᱤ ᱠᱟᱱᱟ᱾ ᱟᱨ ᱛᱟᱦᱮᱱ ᱚᱠᱛᱚ ᱨᱮᱜᱮ ᱟᱵᱚ ᱥᱟᱵ ᱠᱮᱴᱮᱡᱚᱜ ᱞᱟᱜᱟᱣ ᱵᱚᱱᱟ᱾ ᱟᱨ ᱱᱚᱣᱟ ᱫᱷᱩᱲᱤ ᱫᱷᱟᱹᱨᱛᱤ ᱨᱮᱫᱚ ᱚᱠᱚᱭ ᱦᱚᱸ ᱛᱟᱦᱮᱱ ᱫᱚ ᱵᱟᱝᱵᱚᱱ ᱦᱮᱡ ᱠᱟᱱᱟ᱾ ᱢᱤᱫ ᱫᱤᱱ ᱵᱟᱝ ᱢᱤᱫ ᱫᱤᱱ ᱪᱟᱞᱟᱜ ᱦᱩᱭᱩᱜ ᱛᱟᱵᱚᱱᱟ᱾ ᱢᱮᱱᱠᱷᱟᱱ ᱡᱩᱫᱤ ᱜᱚᱜᱚ ᱟᱨ ᱵᱟᱵᱟ ᱥᱟᱶᱨᱮ ᱡᱩᱫᱤ ᱢᱮᱱᱟᱜ ᱠᱤᱱᱟ, ᱮᱱᱠᱷᱟᱱ ᱩᱱᱠᱤᱱ ᱫᱚ ᱛᱤᱥ ᱨᱮᱦᱚᱸ ᱟᱞᱚᱢ ᱤᱜᱱᱳᱨ ᱠᱤᱱᱟ, ᱟᱞᱚᱢ ᱦᱤᱨᱠᱟᱹᱣ ᱠᱤᱱᱟ, ᱟᱞᱚᱢ ᱟᱹᱲᱤᱥ ᱟᱹᱠᱤᱱᱟ᱾ ᱡᱟᱦᱟᱸ ᱞᱮᱠᱟᱱ ᱜᱮᱠᱤᱱ, ᱮᱱᱠᱷᱟᱱ ᱟᱢᱨᱮᱱ ᱜᱟᱨᱡᱮᱱ ᱞᱮᱠᱟᱛᱮ, ᱟᱢᱨᱮᱱ ᱫᱟᱭᱤᱛᱛᱚᱣᱟᱱ ᱦᱤᱥᱟᱹᱵ ᱞᱮᱠᱟᱛᱮ, ᱟᱢ ᱪᱮᱛᱟᱱ ᱨᱮ ᱩᱱᱠᱤᱱ ᱪᱷᱟᱛᱟᱨ ᱞᱮᱠᱟ ᱦᱟᱨ ᱴᱟᱭᱤᱢ ᱦᱟᱨ ᱜᱷᱟᱹᱲᱤ ᱟᱢ ᱠᱤᱱ ᱩᱢᱩᱞ ᱠᱟᱢᱟ᱾ ᱡᱟᱵ ᱜᱮ ᱠᱳᱱᱳ ᱫᱩᱠ ᱨᱮ, ᱟᱯᱚᱫ ᱨᱮ, ᱵᱤᱯᱚᱫ ᱨᱮᱢ ᱧᱩᱨᱩᱜᱚᱜᱼᱟ, ᱩᱱᱠᱤᱱ ᱪᱷᱟᱛᱟᱨ ᱞᱮᱠᱟ ᱦᱟᱨ ᱴᱟᱭᱤᱢ ᱟᱢᱟᱜ ᱵᱚᱦᱚᱜ ᱪᱮᱛᱟᱱ ᱨᱮᱠᱤᱱ ᱛᱟᱦᱮᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱚᱱᱟᱛᱤᱧ ᱢᱮᱱᱟ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱟᱱᱟ ᱟᱞᱚᱯᱮ ᱤᱜᱱᱳᱨ ᱛᱟᱵᱚᱱᱟ, ᱱᱚᱣᱟ ᱧᱮᱞ ᱢᱩᱪᱟᱹᱫ ᱛᱟᱵᱚᱱ ᱯᱮ᱾ ᱩᱱᱤ ᱵᱤᱴᱤ ᱜᱤᱫᱽᱨᱟᱹ ᱟᱵᱚ ᱫᱤᱥᱚᱢ ᱦᱚᱲ ᱪᱮᱫ ᱥᱟᱸᱫᱮᱥ ᱮ ᱮᱢᱟᱣ ᱟᱠᱟᱫ ᱵᱚᱱᱟ, ᱫᱩᱠ ᱨᱮᱱᱟᱜ ᱥᱟᱸᱫᱮᱥ ᱠᱟᱱ ᱜᱮᱭᱟ, ᱢᱮᱱᱠᱷᱟᱱ ᱪᱮᱠᱟᱭᱟᱢ ᱵᱚᱭᱦᱟ, ᱫᱩᱠ ᱨᱮᱱᱟᱜ ᱥᱟᱸᱫᱮᱥ ᱟᱨ ᱥᱩᱠ ᱨᱮᱱᱟᱜ ᱥᱟᱸᱫᱮᱥ ᱵᱟᱱᱟᱨ ᱜᱮ ᱧᱮᱞ ᱡᱟᱹᱨᱩᱲᱤ ᱠᱟᱱᱟ ᱟᱨ ᱵᱩᱡᱷᱟᱹᱣ ᱡᱟᱹᱨᱩᱲᱤ ᱠᱟᱱᱟ ᱡᱮ ᱩᱱᱤ ᱵᱤᱴᱤ ᱜᱤᱫᱽᱨᱟᱹ ᱪᱮᱫ ᱮ ᱞᱟᱹᱭ ᱠᱟᱜᱼᱟ ᱢᱮᱱᱛᱮ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱤ ᱵᱤᱴᱤ ᱜᱤᱫᱽᱨᱟᱹᱣᱟᱜ ᱠᱟᱛᱷᱟ ᱛᱮᱦᱮᱧ ᱵᱚᱱ ᱟᱸᱡᱚᱢᱟ᱾ ᱟᱨ ᱦᱮᱸ, ᱱᱩᱭ ᱵᱤᱴᱤ ᱜᱤᱫᱽᱨᱟᱹ ᱱᱟᱦᱟᱜ ᱚᱠᱟᱨᱮᱱ ᱠᱟᱱᱟᱭ ᱱᱚᱣᱟ ᱴᱷᱤᱠᱟᱹᱱ ᱴᱷᱤᱠ ᱤᱧ ᱦᱚᱸ ᱵᱟᱝ ᱤᱧ ᱵᱩᱡᱷᱟᱹᱣ ᱠᱟᱜᱼᱟ᱾ ᱡᱩᱫᱤ ᱟᱯᱮ ᱵᱟᱲᱟᱭ ᱤᱪᱪᱷᱩᱠ ᱢᱮᱱᱟᱜ ᱯᱮᱭᱟ, ᱱᱤᱭᱟᱹ ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱚᱵᱚᱥᱥᱳᱭ ᱱᱩᱭᱟᱜ ᱮᱰᱨᱮᱥ ᱡᱟᱦᱟᱸ ᱠᱟᱱᱟ ᱥᱮ ᱡᱟᱭᱜᱟ ᱚᱠᱟᱴᱟᱜ ᱠᱟᱱᱟ, ᱤᱧ ᱥᱮᱸᱫᱽᱨᱟ ᱛᱩᱫ ᱠᱟᱛᱮ ᱟᱯᱮ ᱠᱚ ᱛᱟᱞᱟᱨᱤᱧ ᱥᱚᱫᱚᱨᱟ, ᱟᱯᱮ ᱡᱩᱫᱤ ᱯᱮ ᱠᱚᱢᱮᱱᱴ ᱤᱧ ᱠᱷᱟᱡ, ᱴᱷᱤᱠ ᱜᱮᱭᱟ? ᱛᱚ ᱪᱚᱞᱚ ᱮᱱᱠᱷᱟᱱ ᱩᱱᱤᱭᱟᱜ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱥᱚᱜᱟᱭ ᱥᱮ ᱱᱤᱛᱚᱜ ᱢᱚᱛᱞᱚᱵ ᱦᱩᱭᱩᱜ ᱠᱟᱱᱟ 1 ᱵᱟᱡᱮ᱾ ᱟᱨ ᱱᱤᱭᱟᱹ ᱴᱟᱭᱤᱢ ᱨᱮ ᱢᱚᱛᱞᱚᱵ ᱟᱯᱱᱟᱨ ᱢᱚᱱᱮ ᱨᱮᱱᱟᱜ ᱫᱩᱠ ᱚᱠᱚᱭ ᱜᱮ ᱵᱟᱹᱧ ᱞᱟᱹᱭ ᱫᱟᱲᱮᱭᱟᱠᱚᱣᱟ᱾ ᱤᱱᱟᱹᱜ ᱫᱩᱠ ᱤᱧ ᱟᱹᱭᱠᱟᱹᱣ ᱮᱫᱟ ᱵᱷᱤᱛᱨᱤ ᱢᱚᱱᱮ ᱠᱷᱚᱱ᱾ ᱛᱚ ᱚᱱᱠᱟᱧ ᱦᱩᱫᱤᱥᱚᱜ ᱠᱟᱱᱟ, ᱤᱧ ᱵᱟᱵᱟᱭ ᱛᱟᱦᱮᱱ ᱠᱷᱟᱡ ᱩᱱᱤ ᱥᱟᱞᱟᱜ ᱤᱧ ᱜᱟᱞᱢᱟᱨᱟᱣ ᱠᱚᱜᱼᱟ, ᱩᱱᱤ ᱤᱧᱟᱹᱜ ᱫᱩᱠ ᱤᱧ ᱞᱟᱹᱭ ᱟᱭ ᱠᱮᱭᱟ᱾ ᱤᱧ ᱵᱟᱵᱟ ᱵᱟᱹᱱᱩᱭ ᱜᱮᱭᱟ ᱱᱚᱣᱟ ᱫᱩᱱᱤᱭᱟᱹ ᱨᱮ᱾ ᱟᱨ ᱤᱧ ᱜᱚᱜᱚ ᱢᱮᱱᱟᱭ ᱜᱮᱭᱟ ᱥᱮ ᱤᱧ ᱵᱚᱭᱦᱟ ᱛᱟᱠᱚ ᱢᱮᱱᱟᱜ ᱠᱚᱜᱮᱭᱟ, ᱩᱱᱠᱩ ᱤᱧᱟᱹᱜ ᱫᱩᱠ ᱵᱟᱹᱧ ᱞᱟᱹᱭ ᱫᱟᱲᱮᱭᱟᱠᱚᱣᱟ, ᱪᱮᱫᱟᱜ ᱡᱮ ᱩᱱᱠᱩ ᱤᱧ ᱠᱷᱚᱱ ᱠᱚ ᱠᱟᱹᱴᱤᱡ ᱜᱮᱭᱟ᱾ ᱱᱚᱣᱟ ᱜᱷᱟᱨᱚᱸᱡᱽ ᱨᱮ ᱤᱧ ᱜᱮ ᱞᱟᱹᱴᱩ ᱢᱤᱱᱟᱹᱧᱟ, ᱤᱧ ᱪᱤᱠᱟᱹᱛᱤᱧ ᱞᱟᱹᱭ ᱟᱠᱚᱣᱟ ᱤᱧᱟᱹᱜ ᱫᱩᱠ? ᱠᱟᱯᱷᱤ ᱢᱚᱛᱞᱚᱵ ᱟᱱᱫᱷᱟᱨ ᱠᱚ ᱟᱹᱭᱠᱟᱹᱜ ᱠᱟᱱᱟ᱾ ᱵᱚᱞᱮ ᱵᱟᱵᱟ ᱛᱟᱦᱮᱱ ᱫᱚ ᱟᱹᱰᱤ ᱡᱟᱹᱨᱩᱲ ᱜᱮᱭᱟ᱾ ᱵᱟᱵᱟ ᱵᱟᱭ ᱛᱟᱦᱮᱱ ᱠᱷᱟᱱ ᱮᱴᱟᱜ ᱦᱚᱲ ᱠᱚ ᱱᱤᱥᱲᱟᱹᱣ ᱢᱮᱭᱟ, ᱢᱚᱛᱞᱚᱵ ᱟᱢ ᱥᱟᱶ ᱡᱟᱦᱟᱸᱭ ᱛᱟᱦᱮᱱ, ᱩᱱᱤ ᱦᱚᱸ ᱦᱟᱨ ᱪᱤᱡᱽ ᱨᱮ ᱪᱷᱳᱴᱟ ᱢᱮᱦᱥᱩᱥ ᱦᱚᱪᱚ ᱢᱮᱭᱟ, ᱦᱟᱨ ᱪᱤᱡᱽ ᱨᱮ᱾ ᱛᱚ ᱢᱚᱛᱞᱚᱵ ᱵᱟᱵᱟ ᱵᱟᱝ ᱛᱟᱦᱮᱱ ᱫᱚ ᱟᱹᱰᱤ ᱢᱩᱥᱠᱤᱞ ᱜᱮᱭᱟ᱾ ᱚᱱᱮ ᱚᱱᱠᱟᱭ ᱢᱮᱱᱫᱟ, ᱵᱚᱞᱮ ᱤᱧ ᱵᱟᱵᱟ ᱛᱟᱦᱮᱱ ᱠᱷᱟᱡ ᱤᱧᱟᱹᱜ ᱫᱩᱠ ᱠᱚᱥᱴᱚ ᱡᱚᱛᱚᱧ ᱞᱟᱹᱭᱟᱭ ᱠᱮᱭᱟ᱾ ᱠᱩᱪ ᱛᱚ ᱢᱚᱛᱞᱚᱵ ᱞᱟᱹᱭᱟᱹᱧ ᱠᱮᱭᱟ, ᱦᱮᱸ ᱦᱟᱱᱠᱟ ᱥᱮ ᱱᱚᱝᱠᱟ, ᱵᱟᱴ ᱛᱟᱦᱮᱱ ᱠᱷᱟᱡ ᱮᱴᱟᱜ ᱦᱚᱲ ᱠᱚ ᱱᱤᱥᱲᱟᱹᱣ ᱢᱮᱭᱟ, ᱢᱚᱛᱞᱚᱵ ᱟᱢ ᱥᱟᱶ ᱡᱟᱦᱟᱸᱭ ᱛᱟᱦᱮᱱ, ᱩᱱᱤ ᱦᱚᱸ ᱦᱟᱨ ᱪᱤᱡᱽ ᱨᱮ ᱪᱷᱳᱴᱟ ᱢᱮᱦᱥᱩᱥ ᱦᱚᱪᱚ ᱢᱮᱭᱟ, ᱦᱟᱨ ᱪᱤᱡᱽ ᱨᱮ᱾ ᱛᱚ ᱢᱚᱛᱞᱚᱵ ᱵᱟᱵᱟ ᱵᱟᱝ ᱛᱟᱦᱮᱱ ᱫᱚ ᱟᱹᱰᱤ ᱢᱩᱥᱠᱤᱞ ᱜᱮᱭᱟ᱾ ᱚᱱᱮ ᱚᱱᱠᱟᱭ ᱢᱮᱱᱫᱟ, ᱵᱚᱞᱮ ᱤᱧ ᱵᱟᱵᱟ ᱛᱟᱦᱮᱱ ᱠᱷᱟᱡ ᱤᱧᱟᱹᱜ ᱫᱩᱠ ᱠᱚᱥᱴᱚ ᱡᱚᱛᱚᱧ ᱞᱟᱹᱭᱟᱭ ᱠᱮᱭᱟ᱾ ᱠᱩᱪ ᱛᱚ ᱢᱚᱛᱞᱚᱵ ᱞᱟᱹᱭᱟᱹᱧ ᱠᱮᱭᱟ, ᱦᱮᱸ ᱦᱟᱱᱠᱟ ᱥᱮ ᱱᱚᱝᱠᱟ, ᱵᱟᱴ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱩᱱᱤ ᱵᱤᱴᱤ ᱜᱤᱫᱽᱨᱟᱹᱣᱟᱜ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ, ᱛᱤᱱᱟᱹᱜ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱩᱱᱤ ᱵᱟᱵᱟ ᱵᱟᱝ ᱠᱷᱟᱹᱛᱤᱨ ᱛᱮ ᱛᱮᱦᱮᱧ ᱮ ᱨᱟᱜ ᱦᱚᱢᱚᱨᱮᱫ ᱠᱟᱱᱟ ᱥᱳᱥᱟᱞ ᱢᱤᱰᱤᱭᱟ ᱛᱟᱞᱟᱨᱮ᱾ ᱢᱮᱱᱠᱷᱟᱱ ᱡᱩᱫᱤ ᱵᱟᱵᱟ ᱚᱠᱛᱚ ᱨᱮᱜᱮ ᱥᱟᱱᱟᱢ ᱠᱤᱪᱷᱩ ᱪᱮᱠᱟ ᱡᱟᱹᱨᱩᱲ ᱠᱟᱱᱟ, ᱟᱨ ᱡᱮᱫᱤᱱ ᱵᱟᱵᱟ ᱵᱟᱭ ᱛᱟᱦᱮᱱᱟ ᱥᱮᱫᱤᱱ ᱫᱚ ᱟᱢ ᱫᱚ ᱟᱢ ᱛᱮᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱪᱮᱠᱟᱭ ᱜᱮᱭᱟᱢ, ᱢᱮᱱᱠᱷᱟᱱ ᱟᱹᱰᱤ ᱛᱮ ᱠᱚᱥᱴᱚ ᱞᱟᱜᱟᱣ ᱟᱢᱟ᱾ ᱟᱨ ᱡᱟᱵ ᱜᱮ ᱠᱳᱱᱳ ᱫᱩᱠ ᱟᱯᱚᱫ ᱵᱤᱯᱚᱫ ᱨᱮᱢ ᱧᱩᱨᱩᱜᱼᱟ, ᱟᱢ ᱠᱷᱚᱱ ᱪᱮᱛᱟᱱ ᱨᱮ ᱡᱩᱫᱤ ᱞᱟᱹᱴᱩ ᱦᱚᱲ ᱵᱟᱝ ᱠᱚ ᱛᱟᱦᱮᱱᱟ, ᱟᱢ ᱩᱫᱽᱫᱷᱟᱨ ᱢᱮ ᱞᱮᱠᱟ, ᱟᱢ ᱚᱣᱟᱨ ᱢᱮ ᱞᱮᱠᱟ ᱪᱤᱞᱤ ᱦᱚᱸ ᱵᱟᱝ ᱠᱚ ᱛᱟᱦᱮᱱ ᱛᱟᱢᱟ᱾ ᱚᱱᱟᱛᱮ ᱡᱟᱦᱟᱸᱭ ᱞᱟᱹᱴᱩ ᱦᱚᱲ ᱜᱟᱨᱡᱮᱱ ᱢᱮᱱᱟᱜ ᱠᱚᱣᱟ, ᱜᱚᱜᱚ ᱵᱟᱵᱟ ᱥᱮ ᱡᱟᱦᱟᱸᱭ ᱜᱮ ᱢᱮᱱᱟᱜ ᱠᱚᱣᱟ, ᱫᱟᱫᱟ ᱛᱟᱠᱚ, ᱡᱟᱦᱟᱸᱭ ᱜᱮ ᱟᱯᱱᱟᱨ ᱠᱚ ᱡᱩᱫᱤ ᱞᱟᱹᱴᱩ ᱦᱚᱲ ᱠᱚ ᱛᱟᱦᱮᱱᱟ, ᱩᱱᱠᱩ ᱫᱚ ᱥᱚᱱᱢᱟᱱ ᱮᱢ ᱫᱚ ᱟᱹᱰᱤ ᱛᱮ ᱱᱤᱦᱟᱹᱛ ᱡᱟᱹᱨᱩᱨᱤ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱫᱩᱠ ᱟᱯᱚᱫ ᱵᱤᱯᱚᱫ ᱜᱷᱟᱹᱲᱤᱡ ᱨᱮ ᱦᱟᱨ ᱴᱟᱭᱤᱢ ᱩᱱᱠᱩ ᱫᱚᱠᱚ ᱛᱤᱸᱜᱩ ᱡᱟᱸᱜᱮᱜᱼᱟ᱾ ᱠᱟᱨᱚᱱ ᱟᱯᱱᱟᱨ ᱠᱟᱱᱟ ᱠᱚ᱾ ᱛᱮᱦᱮᱧ ᱟᱯᱱᱟᱨ ᱚᱠᱚᱭ ᱠᱟᱱᱟ ᱠᱚ, ᱩᱱᱠᱩ ᱫᱚ ᱧᱮᱞ ᱴᱷᱤᱠ ᱫᱚ ᱟᱹᱰᱤ ᱛᱮ ᱡᱟᱹᱨᱩᱨᱤ ᱠᱟᱱᱟ᱾ ᱟᱨ ᱥᱚᱱᱢᱟᱱ ᱮᱢ ᱦᱚᱸ ᱟᱹᱰᱤ ᱛᱮ ᱡᱟᱹᱨᱩᱨᱤ ᱠᱟᱱᱟ᱾ ᱟᱨ ᱥᱚᱢᱚᱭ ᱚᱠᱛᱚ ᱨᱮᱜᱮ ᱥᱟᱱᱟᱢᱟᱜ ᱵᱚᱱ ᱪᱮᱠᱟ ᱫᱟᱲᱮᱭᱟᱜᱼᱟ᱾ ᱟᱨ ᱱᱚᱣᱟ ᱟᱵᱚᱣᱟᱜ ᱞᱟᱭᱤᱯᱷ ᱢᱤᱫᱴᱮᱡ ᱛᱤᱸᱜᱩ ᱛᱤᱨᱩᱵ ᱡᱤᱱᱤᱥ ᱫᱚ ᱵᱟᱝ ᱠᱟᱱ ᱛᱟᱵᱚᱱᱟ, ᱱᱚᱣᱟ ᱫᱚ ᱥᱟᱜᱟᱲ ᱪᱟᱠᱟ ᱞᱮᱠᱟ ᱜᱩᱲᱫᱟᱹᱜ ᱛᱮᱜᱮ ᱛᱟᱦᱮᱱᱟ᱾ ᱛᱚᱵᱮ ᱥᱚᱢᱚᱭ ᱚᱠᱛᱚ ᱛᱟᱦᱮᱱ ᱛᱮᱜᱮ ᱥᱟᱱᱟᱢ ᱠᱤᱪᱷᱩ ᱪᱮᱠᱟ ᱫᱚ ᱞᱟᱹᱠᱛᱤ ᱠᱟᱱ ᱜᱮᱭᱟ ᱵᱚᱭᱦᱟ᱾ ᱟᱹᱰᱤ ᱫᱩᱠ ᱟᱹᱭᱠᱟᱹᱣ ᱮᱱᱟ, ᱟᱹᱰᱤ ᱛᱮ ᱠᱷᱟᱨᱟᱯ ᱵᱩᱡᱷᱟᱹᱣ ᱮᱱᱟ, ᱢᱮᱱᱠᱷᱟᱱ ᱱᱩᱭ ᱵᱤᱴᱤ ᱜᱤᱫᱽᱨᱟᱹ ᱚᱠᱟᱨᱮᱱ ᱠᱟᱱᱟᱭ ᱵᱟᱝ ᱠᱟᱱᱟᱭ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱟᱯᱮ ᱠᱚᱢᱮᱱᱴ ᱦᱚᱛᱮ ᱛᱮ ᱤᱧ ᱡᱩᱫᱤ ᱯᱮ ᱠᱩᱞᱤ ᱞᱤᱧ ᱠᱷᱟᱡ ᱥᱮ ᱯᱮ ᱢᱮᱛᱟᱣᱟᱹᱧ ᱠᱷᱟᱡ, ᱫᱟᱫᱟ ᱱᱩᱭᱟᱜ ᱮᱰᱨᱮᱥ ᱥᱮ ᱱᱩᱭᱟᱜ ᱡᱟᱦᱟᱸ ᱴᱷᱤᱠᱟᱹᱱᱟ ᱠᱟᱱᱟ ᱟᱹᱜᱩᱭ ᱛᱟᱵᱚᱱ ᱢᱮ, ᱵᱟᱲᱟᱭ ᱦᱚᱪᱚ ᱵᱚᱱ ᱢᱮ ᱚᱠᱟᱨᱮᱱ ᱠᱟᱱᱟᱭ, ᱮᱱᱠᱷᱟᱱ ᱱᱤᱦᱟᱹᱛ ᱤᱧ ᱵᱟᱲᱟᱭ ᱦᱚᱪᱚ ᱯᱮᱭᱟ, ᱟᱯᱮ ᱠᱚᱢᱮᱱᱴ ᱨᱮᱯᱮ ᱞᱟᱹᱭᱟᱹᱧ ᱠᱷᱟᱡ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ, ᱱᱤᱦᱟᱹᱛ ᱟᱯᱮ ᱠᱚᱢᱮᱱᱴ ᱢᱟᱫᱽᱫᱷᱚᱢ ᱛᱮ ᱤᱧ ᱵᱟᱲᱟᱭ ᱦᱚᱪᱚᱧ ᱯᱮ ᱱᱟᱦᱟᱜ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾